সোনকালে এতিয়া মানে মাতি পেলাই, মাতি পেলাই তাতে মানুহ আপোনালোক এজন আমি য'তে ঘটনাখিনি হৈছে তাতে যাম। ইয়াত এনেকুৱাকৈ মানে নহ'ব। ᱛᱮᱦᱮᱧ ᱥᱟᱹᱨᱤᱜᱮ, ᱛᱮᱦᱮᱧ ᱚᱠᱟ ᱫᱚ ᱱᱚᱣᱟ ᱫᱮᱣᱥᱨᱤ ᱟᱭᱯᱚᱞᱤ ᱮᱨᱤᱭᱟ ᱴᱚᱴᱷᱟ ᱨᱮ ᱛᱮᱦᱮᱧ ᱱᱚᱣᱟ ᱚᱠᱟᱴᱟᱜ ᱯᱷᱚᱨᱮᱥᱴ ᱵᱷᱤᱞᱮᱡᱽ ᱟᱱᱰᱟᱨ ᱨᱮ ᱛᱮᱦᱮᱧ ᱱᱚᱰᱮ ᱚᱠᱟᱴᱟᱜ ᱫᱚ ᱦᱚᱞᱟ ᱢᱟᱦᱫᱮᱨ ᱠᱷᱚᱱ ᱫᱤᱥᱚᱢ ᱨᱮ ᱜᱷᱩᱨᱞᱟᱹᱜ ᱠᱟᱱ ᱚᱠᱟᱴᱟᱜ ᱫᱚ ᱵᱷᱟᱭᱨᱟᱞ ᱵᱷᱤᱰᱤᱭᱳ, ᱡᱮ ᱱᱚᱰᱮ ᱫᱷᱟᱫᱨᱟ ᱠᱚ 34 ᱦᱟᱣᱩᱥ ᱦᱳᱞᱰ ᱫᱷᱟᱫᱨᱟ ᱠᱚ ᱛᱮᱦᱮᱧ ᱚᱱᱟ ᱱᱮᱥᱱᱟᱞ ᱯᱟᱨᱠ, ᱚᱠᱟᱴᱟᱜ ᱫᱚ ᱱᱮᱥᱱᱟᱞ ᱯᱟᱨᱠ ᱱᱟᱣᱟ ᱛᱮ ᱵᱮᱱᱟᱜ ᱠᱟᱱ ᱡᱷᱟᱹᱣᱞᱟᱹ ᱥᱤᱠᱷᱱᱟᱹ ᱱᱮᱥᱱᱟᱞ ᱯᱟᱨᱠ, ᱚᱱᱟᱨᱮ ᱩᱱᱠᱩ ᱠᱚ ᱮᱱᱠᱨᱳᱪᱟᱨ ᱠᱚ ᱛᱟᱦᱮᱸ ᱠᱟᱱᱟ, ᱚᱸᱰᱮ ᱠᱷᱚᱱ ᱠᱚ ᱞᱟᱜᱟ ᱠᱟᱛᱮ ᱥᱮ ᱚᱸᱰᱮ ᱠᱷᱚᱱ ᱚᱪᱚᱜ ᱠᱟᱛᱮ ᱛᱮᱦᱮᱧ ᱱᱚᱣᱟ ᱫᱮᱣᱥᱨᱤ ᱟᱱᱰᱟᱨ ᱨᱮ ᱚᱠᱟᱴᱟᱜ ᱯᱷᱚᱨᱮᱥᱴ ᱵᱷᱤᱞᱮᱡᱽ ᱢᱮᱱᱟᱜ ᱥᱮ ᱱᱚᱰᱮ ᱚᱠᱟᱴᱟᱜ ᱱᱟᱨᱥᱟᱨᱤ ᱢᱮᱱᱟᱜ, ᱱᱚᱣᱟ ᱱᱟᱨᱥᱟᱨᱤ ᱨᱮ ᱫᱚᱦᱚ ᱠᱟᱛᱮ ᱛᱮᱦᱮᱧ ᱱᱩᱠᱩ ᱯᱷᱚᱨᱮᱥᱴ ᱟᱜ ᱛᱚᱛᱛᱟᱵᱚᱫᱷᱟᱱ ᱨᱮ ᱛᱮᱦᱮᱧ ᱱᱚᱣᱟ ᱫᱮᱣᱥᱨᱤ ᱟᱭᱯᱚᱞᱤ ᱮᱨᱤᱭᱟ ᱨᱮ ᱚᱠᱟ ᱠᱚ ᱫᱚᱠᱷᱚᱞ ᱨᱮ ᱦᱟᱥᱟ ᱢᱮᱱᱟᱜ ᱥᱮ ᱚᱠᱟ ᱠᱚᱫᱚ ᱯᱷᱚᱨᱮᱥᱴ ᱞᱮᱱᱰ ᱠᱟᱱ, ᱚᱱᱟᱨᱮ ᱟᱠᱚ ᱠᱚ ᱚᱠᱩᱯᱟᱭᱤᱰ ᱮᱫ ᱛᱟᱦᱮᱱᱟ ᱥᱮ ᱩᱱᱠᱩ ᱠᱚ ᱫᱚᱠᱷᱚᱞᱮᱫ ᱛᱟᱦᱮᱱᱟ᱾ ᱚᱱᱟ ᱵᱷᱤᱰᱤᱭᱳ ᱥᱮ ᱚᱱᱟ ᱠᱟᱹᱢᱤ ᱦᱚᱨᱟ ᱱᱚᱰᱮᱱ ᱠᱚ ᱚᱠᱚᱭ ᱫᱚ ᱨᱟᱡᱽ ᱢᱮᱱᱟᱜ ᱠᱚ ᱱᱚᱣᱟ ᱮᱨᱤᱭᱟ ᱨᱮᱱ, ᱩᱱᱠᱩ ᱠᱚ ᱵᱟᱫᱷᱟ ᱠᱮᱫᱟ᱾ ᱟᱨ ᱚᱱᱟ ᱥᱮᱫ ᱛᱮ ᱟᱭᱢᱟ ᱜᱟᱱ ᱛᱚᱨᱠᱟ ᱛᱚᱨᱠᱤ ᱯᱷᱚᱨᱮᱥᱴ ᱰᱤᱯᱟᱨᱴᱢᱮᱱᱴ ᱛᱩᱞᱩᱡ ᱦᱩᱭᱱᱟ ᱟᱨ ᱩᱱᱠᱩ ᱛᱩᱞᱩᱡ ᱦᱚᱸ ᱦᱩᱭᱱᱟ᱾ ᱟᱨ ᱚᱱᱟᱨᱮ ᱟᱵᱚ ᱛᱮᱦᱮᱧ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱟᱥᱟ ᱥᱮᱸᱜᱮᱞ ᱚᱵᱷᱤᱡᱟᱱ ᱟᱨ ᱱᱚᱰᱮᱱ ᱠᱚ ᱨᱟᱭᱤᱥ ᱟᱨ FRC ᱨᱮᱱ ᱛᱤᱱᱟᱹᱜ ᱠᱟᱹᱢᱤᱭᱟᱹ ᱠᱚ ᱠᱟᱱᱟ ᱠᱚ ᱟᱨ ᱱᱚᱰᱮᱱ ᱠᱚ ᱵᱤᱥᱮᱥ ᱠᱟᱛᱮ ᱚᱠᱚᱭ ᱠᱚ ᱢᱟᱨᱮ ᱢᱟᱨᱮ ᱠᱟᱹᱢᱤᱭᱟᱹ ᱢᱮᱱᱟᱜ ᱠᱚᱣᱟ, ᱡᱮᱞᱮᱠᱟ ᱦᱤᱛᱮᱥ ᱦᱚᱯᱱᱟ ᱟᱨ ᱱᱚᱰᱮᱱ ᱠᱚ ᱟᱭᱢᱟ ᱰᱷᱮᱨ ᱚᱱᱠᱟᱱ ᱠᱟᱹᱢᱤᱭᱟᱹ ᱢᱮᱱᱟᱜ ᱠᱚᱣᱟ, ᱩᱱᱠᱩ ᱠᱚᱣᱟᱜ ᱱᱮᱛᱨᱤᱛᱵ ᱛᱮ ᱛᱮᱦᱮᱧ ᱱᱚᱣᱟ ᱜᱟᱯᱟᱞᱢᱟᱨᱟᱣ ᱱᱚᱰᱮ ᱟᱹᱭᱩᱨ ᱮᱱᱟ᱾ ᱟᱨ ᱛᱮᱦᱮᱧ ᱫᱚ ᱮᱰᱤᱥᱚᱱᱟᱞ SP ᱟᱨ ᱥᱟᱨᱠᱮᱞ ᱚᱯᱷᱤᱥᱟᱨ ᱵᱮᱝᱴᱚᱞ ᱨᱮᱱ, OC, CI ᱟᱨ DFO ᱛᱮᱦᱮᱧ ᱱᱩᱠᱩ ᱥᱮᱴᱮᱨ ᱠᱚ ᱛᱟᱦᱮᱸ ᱠᱟᱱᱟ, ᱨᱮᱧᱡᱟᱨ ᱦᱚᱸ ᱥᱮᱴᱮᱨ ᱮ ᱛᱟᱦᱮᱸ ᱠᱟᱱᱟ᱾ ᱛᱮᱦᱮᱧᱟᱜ ᱜᱟᱯᱟᱞᱢᱟᱨᱟᱣ ᱛᱚ ᱱᱚᱣᱟ ᱤᱫᱤ ᱛᱮᱜᱮ ᱛᱟᱦᱮᱸ ᱠᱟᱱᱟ ᱡᱮ ᱩᱱᱠᱩ ᱚᱱᱮ ᱚᱠᱟ ᱯᱷᱚᱨᱮᱥᱴ ᱫᱚᱠᱷᱚᱞ ᱠᱚ ᱢᱮᱱ ᱞᱮᱫ, ᱚᱠᱟᱴᱟᱜ ᱛᱮᱦᱮᱧ ᱩᱱᱠᱩ ᱮᱱᱠᱨᱳᱪᱟᱨ ᱠᱚ ᱢᱮᱱᱮᱫ ᱛᱟᱦᱮᱸᱱ, ᱚᱱᱮ ᱵᱟᱫᱷᱟ ᱞᱮᱫ ᱠᱚ ᱩᱱ ᱚᱠᱛᱮ ᱨᱮ ᱚᱠᱟᱴᱟᱜ ᱞᱟᱹᱲᱦᱟᱹᱭ ᱥᱨᱤᱥᱴᱤ ᱞᱮᱱ, ᱚᱱᱟ ᱵᱤᱥᱚᱭ ᱛᱮ ᱛᱮᱦᱮᱧ ᱢᱤᱢᱟᱝᱥᱟ ᱞᱟᱹᱜᱤᱫ ᱠᱚ ᱦᱮᱡ ᱞᱮᱱᱟ᱾ ᱢᱮᱱᱠᱷᱟᱱ ᱟᱞᱮ ᱛᱮᱦᱮᱧ ᱰᱟᱹᱴᱤ ᱛᱮᱞᱮ ᱛᱤᱸᱜᱩ ᱨᱩᱣᱟᱹᱲ ᱠᱮᱫ ᱠᱚᱣᱟ, ᱠᱟᱨᱚᱱ ᱱᱚᱣᱟ ᱢᱤᱢᱟᱝᱥᱟ ᱫᱚ ᱵᱟᱝ ᱦᱩᱭᱩᱜᱼᱟ᱾ ᱠᱟᱨᱚᱱ ᱱᱚᱣᱟ ᱤᱭᱟᱹᱛᱮ ᱱᱚᱣᱟ ᱢᱤᱢᱟᱝᱥᱟ ᱫᱚ ᱵᱟᱝ ᱦᱩᱭᱩᱜᱼᱟ ᱱᱚᱰᱮ ᱫᱚ, ᱡᱮ ᱱᱩᱠᱩ ᱫᱚ ᱮᱱᱠᱨᱳᱪᱟᱨ ᱠᱟᱱᱟ ᱠᱚ, ᱟᱨ ᱱᱚᱣᱟ ᱮᱱᱠᱨᱳᱪᱟᱨ ᱫᱚ ᱱᱚᱰᱮ ᱵᱟᱞᱮ ᱟᱸᱜᱚᱪ ᱠᱚᱣᱟ᱾ ᱱᱚᱰᱮ ᱥᱚᱢᱟᱫᱷᱟᱱ ᱢᱟᱱᱮ ᱩᱱᱠᱩ ᱮᱱᱠᱨᱳᱪᱟᱨ ᱟᱲᱟᱜ ᱟᱠᱚ, ᱱᱩᱠᱩ ᱤᱱᱠᱨᱳᱪᱟᱨ ᱫᱚ ᱱᱚᱰᱮ ᱵᱟᱠᱚ ᱟᱲᱟᱜ ᱦᱚᱪᱚᱣᱟᱜᱼᱟ᱾ ᱚᱱᱟ ᱤᱭᱟᱹᱛᱮ ᱩᱱᱠᱩ ᱵᱟᱞᱮ ᱟᱲᱟᱜ ᱟᱠᱚᱣᱟ᱾ ᱟᱨ ᱚᱱᱟ ᱤᱭᱟᱹ ᱠᱷᱟᱹᱛᱤᱨ ᱛᱮᱜᱮ ᱩᱱᱠᱩ ᱥᱮᱴᱮᱞ ᱠᱚ ᱞᱟᱹᱜᱤᱫ ᱫᱚ ᱯᱷᱚᱨᱮᱥᱴ ᱰᱤᱯᱟᱨᱴᱢᱮᱱᱴ ᱨᱮᱱᱟᱜ ᱫᱟᱭᱤᱛᱛᱚ ᱠᱟᱱᱟ᱾ ᱚᱱᱟ ᱦᱤᱥᱟᱹᱵ ᱛᱮ ᱩᱱᱠᱩ ᱯᱷᱚᱨᱮᱥᱴ ᱰᱤᱯᱟᱨᱴᱢᱮᱱᱴ ᱫᱟᱭᱤᱛᱛᱚ ᱠᱚ ᱦᱟᱛᱟᱣᱟ ᱟᱨ ᱮᱰᱢᱤᱱᱤᱥᱴᱨᱮᱴᱤᱵᱷ ᱫᱟᱭᱤᱛᱛᱚ ᱠᱚ ᱦᱟᱛᱟᱣᱟ᱾ ᱢᱮᱱᱠᱷᱟᱱ ᱩᱱᱠᱩ ᱥᱮᱫ ᱠᱷᱚᱱ ᱢᱤᱫᱴᱮᱱ ᱱᱮᱦᱚᱨ ᱠᱚ ᱫᱚᱦᱚ ᱠᱮᱫᱟ ᱡᱮ ᱟᱯᱮ ᱦᱚᱸ ᱱᱚᱣᱟ ᱴᱚᱴᱷᱟ ᱨᱮᱱ ᱥᱮ ᱡᱟᱹᱛᱤᱭᱚ ᱫᱚᱞ ᱥᱚᱝᱜᱚᱴᱷᱚᱱ ᱡᱮᱢᱚᱱ ᱯᱮ ᱜᱚᱲᱚ ᱩᱱᱠᱩ ᱥᱮᱴᱮᱞᱢᱮᱱᱴ ᱮᱢᱟ ᱠᱚ ᱞᱟᱹᱜᱤᱫ ᱢᱟᱱᱚᱵᱚᱛᱟ ᱦᱤᱥᱟᱹᱵ ᱛᱮ᱾ ᱟᱞᱮ ᱦᱚᱸ ᱚᱱᱟᱞᱮ ᱮᱜᱽᱨᱤ ᱠᱮᱫᱟ᱾ ᱰᱤᱥᱤ ᱚᱯᱷᱤᱥ ᱞᱮᱵᱮᱞ ᱨᱮ ᱢᱤᱫᱴᱮᱱ ᱠᱚᱢᱤᱴᱤ ᱦᱩᱭᱩᱜᱼᱟ ᱟᱨ ᱚᱱᱟ ᱠᱚᱢᱤᱴᱤ ᱥᱮᱫ ᱛᱮ ᱥᱤᱫᱽᱫᱷᱟᱱᱛᱚᱜᱼᱟ ᱡᱮ ᱩᱱᱠᱩ 34 ᱦᱟᱣᱩᱥ ᱦᱳᱞᱰ ᱠᱚ ᱦᱮᱡ ᱠᱟᱱ ᱩᱱᱠᱩ ᱚᱠᱟᱨᱮ ᱥᱮᱴᱮᱞᱢᱮᱱᱴ ᱮᱢᱟ ᱠᱚ ᱡᱚᱲᱟ᱾ ᱢᱮᱱᱠᱷᱟᱱ ᱚᱠᱟᱴᱟᱜ ᱱᱚᱰᱮ ᱨᱤᱡᱟᱨᱵᱷ ᱮᱨᱤᱭᱟ ᱢᱮᱱᱟᱜᱼᱟ ᱥᱮ ᱚᱠᱟᱴᱟᱜ ᱯᱨᱚᱴᱮᱠᱴᱮᱰ ᱠᱟᱱᱟ, ᱱᱚᱰᱮ ᱫᱚ ᱩᱱᱠᱩ ᱵᱟᱠᱚ ᱛᱟᱦᱮᱱᱟ ᱟᱨ ᱵᱟᱞᱮ ᱛᱟᱦᱮᱸ ᱦᱚᱪᱚ ᱠᱚᱣᱟ᱾ ᱚᱱᱟ ᱰᱤᱥᱤᱥᱚᱱ ᱦᱟᱛᱟᱣ ᱮᱱᱟ᱾ ᱟᱨ ᱩᱱᱠᱩ ᱡᱮ ᱚᱠᱟᱨᱮ ᱥᱮᱴᱮᱞᱢᱮᱱᱴ ᱮᱢᱟ ᱠᱚ ᱡᱚᱲᱟ, ᱚᱱᱟ ᱫᱚ ᱰᱤᱥᱴᱨᱤᱠᱴ ᱮᱰᱢᱤᱱᱤᱥᱴᱨᱮᱴᱤᱵᱷ ᱵᱮᱵᱚᱥᱛᱷᱟᱭ ᱦᱟᱛᱟᱣᱟ ᱟᱨ ᱢᱤᱫᱴᱮᱱ ᱦᱟᱭ ᱞᱮᱵᱮᱞ ᱠᱚᱢᱤᱴᱤ ᱦᱩᱭᱩᱜᱼᱟ᱾ ᱟᱨ ᱱᱚᱰᱮ ᱛᱮᱦᱮᱧ ᱱᱚᱣᱟ ᱟᱭᱯᱚᱞᱤ ᱮᱨᱤᱭᱟ ᱨᱮ ᱱᱚᱰᱮ ᱢᱤᱫᱴᱮᱱ ᱯᱷᱚᱨᱮᱥᱴ ᱯᱨᱚᱴᱮᱠᱥᱚᱱ ᱠᱚᱢᱤᱴᱤ ᱦᱩᱭᱩᱜᱼᱟ᱾ ᱟᱨ ᱚᱱᱟ ᱫᱚ ᱱᱚᱣᱟᱭ ᱠᱟᱹᱢᱤᱭᱟ ᱡᱮ ᱱᱚᱣᱟ ᱮᱨᱤᱭᱟ ᱨᱮ ᱟᱨᱦᱚᱸ ᱚᱱᱠᱟ ᱜᱮ ᱦᱤᱡᱩᱜ ᱠᱟᱱ ᱫᱤᱱ ᱨᱮ ᱮᱴᱟᱜ ᱮᱴᱟᱜ ᱠᱷᱚᱱ ᱡᱩᱫᱤ ᱚᱱᱠᱟ ᱜᱮ ᱤᱱᱠᱨᱳᱪᱟᱨ ᱠᱚ ᱦᱮᱡ ᱞᱮᱱᱠᱷᱟᱱ ᱥᱮ ᱠᱚ ᱟᱹᱜᱩ ᱠᱚ ᱠᱷᱟᱡ, ᱩᱱᱠᱩ ᱵᱟᱫᱷᱟ ᱠᱚ ᱮᱢᱟ ᱠᱚᱣᱟ ᱟᱨ ᱩᱱᱠᱩ ᱱᱚᱰᱮ ᱵᱟᱠᱚ ᱵᱚᱞᱚ ᱦᱚᱪᱚ ᱠᱚᱣᱟ᱾ ᱟᱨ ᱛᱮᱦᱮᱧ ᱱᱚᱰᱮᱱ ᱠᱚ ᱞᱳᱠᱟᱞ ᱤᱱᱴᱮᱞᱮᱠᱪᱩᱣᱟᱞ ᱟᱨ ᱨᱟᱡᱽ ᱦᱚᱛᱮᱛᱮ ᱛᱮᱦᱮᱧ ᱜᱟᱞᱢᱟᱨᱟᱣ ᱠᱮᱴᱮᱡ ᱮᱱᱟ ᱡᱮ ᱱᱩᱠᱩ ᱦᱚᱲ ᱠᱚ 34 ᱦᱟᱣᱩᱥ ᱦᱳᱞᱰ ᱠᱚ ᱛᱟᱦᱮᱸ ᱠᱟᱱ, ᱱᱩᱠᱩ ᱱᱚᱰᱮ ᱵᱟᱠᱚ ᱛᱟᱦᱮᱱᱟ ᱟᱨ ᱵᱟᱞᱮ ᱛᱟᱦᱮᱸ ᱦᱚᱪᱚ ᱠᱚᱣᱟ᱾ ᱟᱨ ᱯᱷᱚᱨᱮᱥᱴ ᱰᱤᱯᱟᱨᱴᱢᱮᱱᱴ ᱦᱚᱸ ᱚᱱᱟ ᱠᱚ ᱮᱜᱽᱨᱤ ᱠᱮᱫᱟ ᱡᱮ ᱵᱟᱠᱚ ᱫᱚᱦᱚ ᱠᱚᱣᱟ᱾ ᱚᱱᱟ ᱦᱤᱥᱟᱹᱵ ᱛᱮ ᱛᱮᱦᱮᱧ ᱟᱞᱮ ᱛᱷᱚᱲᱟ ᱜᱟᱱ ᱜᱚᱵᱷᱢᱮᱱᱴ ᱥᱮᱫ ᱠᱷᱚᱱ ᱢᱤᱫᱴᱮᱱ ᱟᱥᱟᱥ ᱠᱟᱛᱷᱟ ᱞᱮ ᱧᱟᱢ ᱠᱮᱫ ᱛᱮ ᱛᱷᱚᱲᱟ ᱜᱟᱱ ᱥᱟᱱᱛᱤ ᱧᱚᱜ ᱞᱮ ᱟᱹᱭᱠᱟᱹᱣ ᱠᱮᱫᱟ, ᱥᱮ ᱱᱚᱰᱮᱱ ᱠᱚ ᱨᱟᱡᱽ ᱦᱚᱸ ᱛᱷᱚᱲᱟ ᱜᱟᱱ ᱠᱚ ᱥᱟᱱᱛᱚᱭᱱᱟᱭᱮᱱᱟ᱾ ᱢᱮᱱᱠᱷᱟᱱ ᱱᱩᱠᱩ ᱦᱚᱲ ᱚᱪᱚᱜ ᱠᱚᱨᱮ ᱟᱞᱮ ᱢᱤᱫ ᱦᱟᱯᱛᱟ ᱥᱚᱢᱚᱭ ᱞᱮ ᱮᱢ ᱠᱚᱣᱟ ᱠᱚ ᱡᱮ ᱢᱤᱫ ᱦᱟᱯᱛᱟ ᱵᱷᱤᱛᱨᱤ ᱛᱮ ᱡᱮᱢᱚᱱ ᱜᱟᱞᱢᱟᱨᱟᱣ ᱠᱟᱛᱮ ᱩᱱᱠᱩ ᱦᱚᱲ ᱠᱚ ᱚᱪᱚᱜᱚᱜ᱾ ᱦᱚᱭᱛᱚ ᱢᱤᱫ ᱵᱟᱨ ᱫᱤᱱ ᱦᱟᱱᱛᱮ ᱱᱟᱛᱮ ᱦᱩᱭ ᱫᱟᱲᱮᱭᱟᱜᱼᱟ, ᱢᱮᱱᱠᱷᱟᱱ ᱚᱱᱟ ᱵᱷᱤᱛᱨᱤ ᱨᱮ ᱡᱩᱫᱤ ᱱᱩᱠᱩ ᱱᱟᱨᱥᱟᱨᱤ ᱨᱮ ᱚᱠᱚᱭ ᱠᱚ ᱫᱚᱦᱚ ᱟᱠᱟᱫ ᱠᱚ, ᱩᱱᱠᱩ ᱡᱩᱫᱤ ᱥᱮᱴᱮᱞᱢᱮᱱᱴ ᱵᱟᱝ ᱦᱩᱭ ᱞᱮᱱᱠᱷᱟᱱ, ᱛᱮᱦᱮᱧ ᱱᱚᱜᱼᱚᱭ ᱯᱷᱚᱨᱮᱥᱴ ᱨᱟᱭᱤᱴᱥ ᱠᱚᱢᱤᱴᱤ ᱚᱠᱟᱴᱟᱜ ᱵᱮᱱᱟᱜ ᱠᱟᱱ, ᱚᱱᱟ ᱦᱚᱛᱮ ᱛᱮ ᱱᱩᱠᱩ ᱫᱚᱠᱚ ᱚᱪᱚᱜ ᱦᱚᱪᱚᱜᱼᱟ, ᱥᱮ ᱚᱱᱟ ᱦᱚᱛᱮ ᱛᱮ ᱛᱮᱦᱮᱧ ᱱᱩᱠᱩ ᱚᱪᱚᱜ ᱠᱚ ᱞᱟᱹᱜᱤᱫ ᱵᱮᱵᱚᱥᱛᱷᱟ ᱟᱞᱮ ᱫᱚ ᱥᱮ ᱥᱟᱶᱛᱟ ᱫᱚ ᱥᱮ ᱱᱚᱣᱟ ᱠᱚᱢᱤᱴᱤ ᱫᱚᱭ ᱪᱟᱞᱟᱣᱟ᱾